ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱟᱯᱮ ᱯᱮ ᱧᱮᱞᱮᱫᱼᱟ ᱯᱮ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱵᱟᱨᱭᱟ ᱟᱯᱰᱮᱴ ᱤᱧ ᱮᱢᱟ ᱯᱮᱭᱟ᱾ ᱢᱤᱫᱴᱤᱝ ᱫᱚ ᱡᱚᱭᱨᱟᱢ ᱦᱮᱢᱵᱨᱚᱢ ᱚᱯᱷᱤᱥᱤᱭᱟᱞ ᱪᱮᱱᱮᱞ ᱯᱟᱦᱴᱟ ᱥᱮᱱ ᱠᱷᱚᱱ ᱟᱨ ᱢᱤᱫᱴᱤᱝ ᱫᱚ ᱟᱵᱚᱣᱟᱜ ᱫᱤᱥᱚᱢ ᱪᱮᱱᱮᱞ ᱯᱟᱦᱴᱟ ᱥᱮᱱ ᱠᱷᱚᱱ᱾ ᱛᱚ ᱯᱷᱨᱮᱱᱰ, ᱯᱷᱟᱥᱴ ᱟᱯᱰᱮᱴ ᱞᱮᱠᱟᱛᱮ ᱵᱟᱲᱟᱭᱟᱵᱚ ᱡᱚᱭᱨᱟᱢ ᱦᱮᱢᱵᱨᱚᱢ ᱚᱯᱷᱤᱥᱤᱭᱟᱞ ᱪᱮᱱᱮᱞ ᱯᱟᱦᱴᱟ ᱥᱮᱱ ᱠᱷᱚᱱ ᱱᱚᱰᱮ ᱥᱤᱞᱫᱟ ᱯᱟᱛᱟ ᱠᱷᱚᱱ ᱢᱤᱫᱴᱤᱝ ᱯᱨᱳᱢᱳ ᱵᱷᱤᱰᱤᱭᱳ ᱟᱯᱞᱳᱰ ᱠᱟᱫᱟ ᱠᱚ ᱟᱨ ᱱᱚᱰᱮ ᱢᱮᱱ ᱦᱚᱪᱚ ᱠᱟᱫᱟ ᱠᱚ 22 ᱟᱜᱚᱥᱴ 2021 ᱥᱮᱛᱟᱜ 8 ᱵᱟᱡᱮ ᱡᱟᱦᱟᱸ ᱥᱤᱞᱫᱟ ᱯᱟᱛᱟ ᱠᱷᱚᱱ ᱯᱨᱳᱢᱳ ᱵᱷᱤᱰᱤᱭᱳ ᱴᱟᱜ ᱢᱟᱱᱮ ᱟᱯᱞᱳᱰ ᱞᱮᱭᱟ ᱠᱚ, ᱚᱱᱟ ᱨᱮᱱᱟᱜ ᱯᱷᱩᱞ ᱵᱷᱤᱰᱤᱭᱳ ᱨᱤᱞᱤᱡᱚᱜᱼᱟ 22 ᱟᱜᱚᱥᱴ 2021 ᱨᱮ ᱥᱮᱛᱟᱜ 8ᱴᱟ ᱥᱚᱢᱚᱭ, ᱵᱟ ᱥᱮᱛᱟᱜ 8 ᱵᱟᱡᱮ ᱢᱤᱫᱴᱤᱝ ᱵᱷᱤᱰᱤᱭᱳ ᱯᱟᱵᱽᱞᱤᱥᱚᱜᱼᱟ, ᱚᱱᱟ ᱯᱷᱩᱞ ᱵᱷᱤᱰᱤᱭᱳ ᱴᱟᱜ ᱯᱟᱵᱽᱞᱤᱥᱚᱜᱼᱟ᱾ ᱟᱨ ᱱᱚᱣᱟ ᱵᱷᱤᱰᱤᱭᱳ ᱡᱟᱦᱟᱸᱭ ᱠᱚ, ᱚᱱᱟ ᱵᱷᱤᱰᱤᱭᱳ ᱨᱮ ᱡᱟᱦᱟᱸᱭ ᱜᱮ ᱯᱷᱟᱥᱴ ᱠᱚᱢᱮᱱᱴ ᱟᱠᱚ, ᱩᱱᱠᱩ ᱜᱮ 600 ᱴᱟᱠᱟ ᱧᱟᱢ ᱟᱠᱚ ᱯᱷᱟᱥᱴ ᱠᱚᱢᱮᱱᱴ, ᱟᱨ ᱡᱟᱦᱟᱸᱭ ᱥᱮᱠᱮᱱᱰ ᱠᱚᱢᱮᱱᱴ ᱟᱭ ᱩᱱᱤ 300 ᱴᱟᱠᱟᱭ ᱧᱟᱢᱟᱭ᱾ ᱛᱚ ᱜᱟᱛᱮ, ᱪᱮᱫᱟᱜ ᱟᱫᱚ ᱫᱮᱨᱤ? ᱵᱟᱭ ᱪᱟᱱᱥ ᱢᱤᱫᱴᱤᱝ ᱠᱚᱢᱮᱱᱴ ᱛᱮ ᱚᱱᱟ ᱯᱨᱟᱭᱤᱡᱽ ᱯᱩᱞ ᱦᱚᱸ ᱦᱟᱛᱟᱣ ᱫᱟᱲᱮᱭᱟᱜ ᱯᱮ, ᱥᱮ ᱚᱱᱟ ᱯᱷᱟᱥᱴ ᱯᱨᱟᱭᱤᱡᱽ ᱦᱚᱸ ᱦᱟᱛᱟᱣ ᱫᱟᱲᱮᱭᱟᱜ ᱯᱮ, ᱠᱤᱝᱵᱟ ᱥᱮᱠᱮᱱᱰ ᱯᱨᱟᱭᱤᱡᱽ ᱦᱚᱸ ᱦᱟᱛᱟᱣ ᱫᱟᱲᱮᱭᱟᱜ ᱯᱮ᱾ ᱯᱷᱨᱮᱱᱰ, ᱛᱮᱦᱮᱧᱟᱜ ᱥᱮᱠᱮᱱᱰ ᱟᱯᱰᱮᱴ ᱞᱮᱠᱟᱛᱮ ᱢᱮᱛᱟ ᱯᱮᱭᱟᱹᱧ ᱡᱮ ᱟᱵᱚᱣᱟᱜ ᱫᱤᱥᱚᱢ ᱪᱮᱱᱮᱞ ᱯᱟᱦᱴᱟ ᱥᱮᱱ ᱠᱷᱚᱱ ᱱᱚᱰᱮ ᱡᱚᱛᱚᱱ ᱢᱩᱨᱢᱩ ᱫᱟᱫᱟ ᱡᱟᱦᱟᱸ ᱢᱮᱱ ᱦᱚᱪᱚ ᱠᱟᱫᱟ, ᱟᱡ ᱢᱮᱱ ᱦᱚᱪᱚ ᱠᱟᱫᱟᱭ ᱡᱮ ᱞᱟᱭᱠᱤ ᱥᱴᱟᱨ ᱞᱮᱠᱟᱱ ᱠᱚᱲᱟ, ᱡᱟᱦᱟᱸᱭ ᱫᱚ ᱚᱥᱳᱠ ᱴᱩᱰᱩ ᱵᱟᱨᱮᱛᱮ ᱡᱷᱚᱛᱚ ᱜᱮ ᱴᱷᱟᱹᱣᱠᱟᱹᱭ ᱜᱮᱭᱟ ᱯᱮ ᱟᱨ ᱩᱱᱤᱭᱟᱜ ᱵᱟᱨᱮᱛᱮ ᱡᱷᱚᱛᱚ ᱜᱮ ᱵᱟᱲᱟᱭᱟ ᱯᱮ᱾ ᱟᱯᱮ ᱚᱱᱟ ᱵᱷᱤᱰᱤᱭᱳ ᱠᱞᱤᱯ ᱦᱚᱸ ᱧᱮᱞ ᱞᱮᱜᱼᱟ ᱯᱮ, ᱡᱚᱠᱷᱚᱱ ᱟᱡ ᱱᱤᱭᱩ ᱠᱟᱨ ᱦᱟᱛᱟᱣ ᱞᱮᱜᱼᱟᱭ ᱥᱮ ᱱᱤᱭᱩ ᱵᱟᱭᱤᱠ ᱮ ᱦᱟᱛᱟᱣ ᱞᱮᱜᱼᱟᱭ, ᱛᱚᱠᱷᱚᱱ ᱟᱡ ᱱᱚᱣᱟ ᱵᱟᱭᱤᱠ ᱦᱟᱛᱟᱣ ᱠᱟᱛᱮ ᱢᱚᱱᱫᱤᱨ ᱨᱮ ᱪᱟᱞᱟᱣ ᱠᱟᱛᱮ ᱵᱚᱸᱜᱟ ᱞᱮᱜᱼᱟᱭ ᱥᱮ ᱵᱚᱸᱜᱟ ᱵᱩᱨᱩ ᱞᱮᱜᱼᱟᱭ, ᱛᱚ ᱵᱟᱢᱲᱮᱭᱟᱜ ᱦᱟᱸᱰᱮ ᱵᱚᱸᱜᱟᱜ ᱠᱟᱱᱟᱭ᱾ ᱛᱚ ᱚᱱᱟ ᱫᱚ ᱵᱟᱝ ᱠᱚᱨᱟᱣ ᱠᱟᱛᱮ ᱟᱵᱚ ᱜᱮ ᱡᱩᱫᱤ ᱟᱵᱚᱣᱟᱜ ᱡᱟᱦᱮᱨ ᱜᱟᱲ ᱨᱮ ᱡᱩᱫᱤ ᱪᱟᱞᱟᱣ ᱠᱟᱛᱮ ᱟᱵᱚᱣᱟᱜ ᱡᱟᱦᱟᱸ ᱵᱟᱭᱤᱠ ᱦᱩᱭᱩᱜ, ᱡᱟᱦᱟᱱ ᱜᱮ ᱦᱩᱭᱩᱜ, ᱡᱩᱫᱤ ᱵᱚᱸᱜᱟ ᱵᱩᱨᱩᱭᱟᱵᱚ, ᱚᱱᱟ ᱜᱮ ᱵᱮᱥᱚᱜᱼᱟ᱾ ᱟᱡ ᱱᱚᱣᱟ ᱢᱮᱱ ᱦᱚᱪᱚ ᱞᱮᱜᱼᱟ, ᱟᱨ ᱱᱚᱣᱟ ᱢᱮᱱ ᱦᱚᱪᱚ ᱠᱟᱛᱮ ᱢᱤᱫᱴᱤᱝ ᱚᱱᱟ ᱵᱷᱤᱰᱤᱭᱳ ᱠᱞᱤᱯ ᱨᱮ ᱢᱤᱫᱴᱤᱝ ᱮᱠᱡᱟᱢᱯᱩᱞ ᱮᱢ ᱞᱮᱜᱼᱟᱭ᱾ ᱱᱚᱰᱮ ᱮᱠᱡᱟᱢᱯᱩᱞ ᱵᱚᱞᱛᱮ ᱟᱡ ᱦᱟᱸᱰᱮᱱᱟᱜ ᱢᱤᱫᱴᱤᱝ ᱵᱷᱤᱰᱤᱭᱳ ᱠᱞᱤᱯ ᱮ ᱫᱮᱠᱷᱟᱣ ᱞᱮᱜᱼᱟᱭ, ᱮᱠᱡᱟᱢᱯᱩᱞ ᱮᱢ ᱞᱮᱜᱼᱟᱭ ᱡᱮ ᱢᱤᱫᱴᱤᱝ ᱡᱟᱦᱮᱨ ᱜᱟᱲ ᱨᱮ ᱱᱚᱝᱠᱟ ᱵᱟᱭᱤᱠ ᱤᱫᱤ ᱠᱟᱛᱮ ᱦᱚᱸ ᱵᱚᱸᱜᱟ᱾ ᱟᱡ ᱱᱚᱣᱟ ᱮᱠᱡᱟᱢᱯᱩᱞ ᱦᱚᱸ ᱱᱚᱰᱮ ᱮᱢ ᱟᱠᱟᱫᱟᱭ, ᱦᱟᱸᱰᱮ ᱮᱠᱡᱟᱢᱯᱩᱞ ᱦᱚᱸ ᱵᱷᱟᱹᱜᱤ ᱵᱷᱟᱵ ᱛᱮᱜᱮ ᱮᱢ ᱟᱠᱟᱫᱟᱭ᱾ ᱛᱚ ᱯᱷᱨᱮᱱᱰ, ᱮᱵᱟᱨ ᱟᱯᱮᱭᱟᱜ ᱜᱮ ᱵᱤᱪᱟᱹᱨ, ᱚᱱᱟ ᱫᱚ ᱟᱯᱮ ᱜᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱯᱮ ᱚᱠᱟᱨᱮ ᱵᱚᱸᱜᱟ ᱞᱮᱠᱷᱟᱱ ᱵᱷᱟᱹᱜᱤᱜᱼᱟ, ᱱᱚᱰᱮ ᱥᱮ ᱦᱟᱸᱰᱮ᱾ ᱚᱱᱟ ᱫᱚ ᱤᱧ ᱫᱚ ᱵᱟᱝ ᱞᱟᱹᱭ ᱫᱟᱹᱧ ᱡᱮ ᱱᱚᱰᱮ ᱜᱮ ᱵᱷᱟᱹᱜᱤᱭᱟ, ᱦᱟᱸᱰᱮ ᱵᱷᱟᱹᱜᱤᱭᱟ᱾ ᱮᱵᱟᱨᱮ ᱢᱚᱱ ᱦᱩᱭᱩᱜ ᱠᱟᱱᱟ ᱚᱠᱟᱨᱮ, ᱟᱵᱚ ᱫᱚ ᱡᱮᱦᱮᱛᱩ ᱥᱟᱱᱛᱟᱲ ᱦᱚᱯᱚᱱ ᱠᱟᱱᱟ ᱵᱚ, ᱟᱵᱚ ᱫᱚ ᱡᱟᱦᱮᱨ ᱜᱟᱲ ᱨᱮ ᱵᱚᱸᱜᱟ ᱞᱮᱠᱷᱟᱱ ᱜᱮ ᱵᱷᱟᱹᱜᱤᱜᱼᱟ᱾ ᱛᱚ ᱱᱚᱣᱟ ᱮᱠᱡᱟᱢᱯᱩᱞ ᱮᱢ ᱠᱟᱛᱮ ᱟᱡ ᱵᱩᱡᱷᱟᱹᱣ ᱦᱚᱪᱚ ᱞᱮᱭᱟ ᱡᱮ ᱚᱠᱟᱨᱮ ᱵᱚᱸᱜᱟ ᱞᱮᱠᱷᱟᱱᱮ ᱥᱮ ᱚᱠᱟᱨᱮ ᱵᱚᱸᱜᱟ ᱵᱩᱨᱩ ᱞᱮᱠᱷᱟᱱᱮ ᱵᱷᱟᱹᱜᱤᱜᱼᱟ, ᱡᱟᱦᱮᱨ ᱜᱟᱲ ᱨᱮ ᱥᱮ ᱢᱚᱱᱫᱤᱨ ᱨᱮ ᱵᱚᱸᱜᱟ ᱞᱮᱠᱷᱟᱱᱮ ᱵᱷᱟᱹᱜᱤᱜᱼᱟ, ᱱᱚᱣᱟ ᱦᱚᱸ ᱟᱡ ᱮᱠᱡᱟᱢᱯᱩᱞ ᱮᱢ ᱠᱟᱛᱮ ᱵᱩᱡᱷᱟᱹᱣ ᱦᱚᱪᱚ ᱞᱮᱭᱟᱭ᱾ ᱛᱚ ᱮᱵᱟᱨᱮ ᱟᱯᱮᱭᱟᱜ ᱠᱚ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱛᱟᱞᱟᱛᱮ ᱤᱧ ᱢᱮᱛᱟᱱ ᱯᱮ ᱚᱠᱟᱨᱮ ᱠᱚᱨᱟᱣ ᱞᱮᱠᱷᱟᱱᱮ ᱵᱷᱟᱹᱜᱤᱜᱼᱟ᱾